ᱱᱚᱜᱼᱚᱭ ᱵᱚᱱᱫᱮ ᱵᱷᱟᱨᱚᱛ ᱮᱠᱥᱯᱨᱮᱥ ᱛᱮ ᱟᱹᱰᱤ ᱱᱟᱣᱟ ᱴᱨᱮᱱ ᱠᱟᱱᱟ, ᱮᱭ ᱡᱚᱱᱱᱚ ᱡᱚᱛᱚ ᱦᱚᱲ ᱪᱷᱚᱵᱤ ᱠᱚ ᱛᱩᱞᱟᱹᱜ ᱠᱟᱱᱟ᱾ ᱟᱞᱮ ᱦᱚᱸ ᱢᱤᱫᱴᱟᱝ ᱪᱷᱚᱵᱤ ᱞᱮ ᱛᱩᱞᱟᱹᱣ ᱮᱱᱟ, ᱱᱟᱣᱟ ᱴᱨᱮᱱ ᱠᱟᱱᱟ, ᱮᱠᱫᱚᱢ ᱢᱮᱴᱨᱳ ᱞᱮᱠᱟ ᱧᱮᱞᱚᱜ ᱠᱟᱱᱟ, ᱯᱩᱨᱟᱹ ᱵᱩᱞᱮᱴ ᱴᱨᱮᱱ ᱞᱮᱠᱟ ᱧᱮᱞᱚᱜ ᱠᱟᱱᱟ ᱰᱤᱡᱟᱭᱤᱱ᱾ ᱟᱨ ᱱᱚᱣᱟ 2 ᱱᱟᱢᱵᱟᱨ ᱯᱞᱟᱴᱯᱷᱚᱨᱢ ᱨᱮ ᱛᱮᱦᱮᱧ ᱫᱚ ᱦᱮᱡ ᱟᱠᱟᱱᱟ᱾ ᱛᱚ ᱱᱚᱜᱼᱚᱭ ᱱᱤᱛᱚᱜ ᱴᱨᱮᱱ ᱵᱷᱤᱛᱤᱨ ᱨᱮ ᱵᱚᱞᱚ ᱦᱩᱭ ᱠᱟᱱᱟ᱾ ᱱᱤᱛᱚᱜ ᱫᱚ ᱪᱟᱞᱟᱣ ᱦᱩᱭᱩᱜᱼᱟ, ᱞᱟᱭᱤᱱ ᱤᱫᱤᱭ ᱫᱟᱠᱚ ᱦᱟᱱᱟ ᱫᱷᱟᱨᱮ ᱨᱮ᱾ ᱛᱚ ᱦᱟᱥᱵᱮᱱᱰ ᱮ ᱞᱟᱫᱮᱭᱮᱜᱼᱟ, ᱦᱟᱱᱛᱮ ᱤᱫᱤᱭ ᱫᱟᱠᱚ ᱠᱚ, ᱥᱤᱴ ᱠᱚ ᱯᱟᱱᱛᱮᱭᱮᱜᱼᱟ᱾ ᱱᱚᱜᱼᱚᱭ ᱜᱤᱛᱤᱡᱟᱜ ᱵᱟᱹᱪᱩᱜ ᱟᱹᱱᱤᱡ᱾ ᱱᱚᱜᱼᱚᱭ ᱱᱤᱛᱚᱜ ᱠᱚ ᱟᱲᱟᱜ ᱠᱮᱜᱼᱟ ᱵᱚᱱᱫᱮ ᱵᱷᱟᱨᱚᱛ᱾ ᱟᱲᱟᱜ ᱠᱮᱫ ᱛᱟᱞᱮᱭᱟᱠᱚ, ᱴᱨᱮᱱ ᱟᱹᱰᱤ ᱢᱚᱡᱽ ᱜᱮᱭᱟ ᱮᱠᱫᱚᱢ᱾ ᱟᱨ ᱦᱟᱣᱲᱟ ᱨᱮ 8ᱴᱟ, 8:30ᱴᱟ ᱨᱮ ᱛᱤᱭᱳᱜᱟᱭ᱾ 8ᱴᱟ ᱨᱮ, 8:30ᱴᱟ ᱨᱮ ᱛᱤᱭᱳᱜᱟᱭ ᱦᱟᱸᱜ, ᱚᱱᱛᱮ ᱠᱷᱚᱱᱟᱜ ᱞᱮ ᱪᱟᱞᱟᱜᱼᱟ᱾ ᱛᱚ ᱱᱤᱭᱟᱹ ᱯᱚᱨᱮ ᱫᱚ ᱠᱷᱩᱨᱫᱟ ᱥᱴᱮᱥᱚᱱ ᱨᱮ ᱛᱤᱸᱜᱩᱭᱟᱭ᱾ ᱛᱚ ᱠᱷᱩᱵ ᱪᱮᱨᱦᱟᱱ ᱴᱨᱮᱱ ᱠᱟᱱᱟ᱾ ᱱᱚᱣᱟ ᱫᱚ 2019 ᱥᱟᱞ ᱠᱷᱚᱱᱟᱜ ᱠᱚ ᱪᱟᱹᱞᱩ ᱟᱠᱟᱫᱼᱟ, ᱮᱭᱟᱨ ᱠᱚᱱᱰᱤᱥᱚᱱ ᱪᱮᱭᱟᱨ ᱠᱟᱨ᱾ ᱠᱷᱩᱵ ᱪᱮᱨᱦᱟ ᱡᱟᱨᱱᱤ, ᱠᱷᱩᱵ ᱠᱚᱢᱯᱷᱚᱨᱴᱮᱵᱚᱞ ᱡᱟᱨᱱᱤ ᱠᱟᱱᱟ᱾ ᱵᱚᱱᱫᱮ ᱵᱷᱟᱨᱚᱛ ᱱᱟᱣᱟ ᱠᱟᱱᱟ, ᱱᱟᱣᱟ ᱴᱨᱮᱱ᱾ ᱛᱚ ᱱᱚᱝᱠᱟ ᱜᱮ ᱚᱲᱟᱜ ᱪᱟᱞᱟᱜ ᱦᱩᱭᱩᱜᱼᱟ, ᱦᱟᱣᱲᱟ ᱨᱮ ᱛᱟᱦᱮᱸ ᱦᱩᱭᱱᱟ᱾ ᱦᱳᱭ, ᱵᱮᱥ ᱵᱷᱟᱞᱮ, ᱠᱳᱱᱳ ᱵᱟᱭᱨᱮ ᱨᱮᱱᱟᱜ ᱟᱣᱟᱡᱽ ᱜᱮ ᱵᱟᱹᱱᱩᱜᱼᱟ ᱮᱠᱫᱚᱢ᱾ ᱵᱟᱭᱨᱮ ᱨᱮᱱᱟᱜ ᱟᱣᱟᱡᱽ ᱜᱮ ᱵᱟᱹᱱᱩᱜᱼᱟ᱾ ᱟᱨ ᱱᱚᱜᱼᱚᱭ ᱱᱚᱛᱮ ᱱᱟᱨᱠᱮᱞ ᱫᱟᱨᱮ, ᱰᱟᱵ ᱫᱟᱨᱮ ᱟᱹᱰᱤ ᱩᱛᱟᱹᱨ᱾ ᱱᱚᱣᱟ ᱯᱩᱨᱤ ᱩᱲᱤᱥᱥᱟ ᱨᱮᱫᱚ ᱰᱟᱵ ᱜᱮ ᱮᱠᱫᱚᱢ ᱯᱮᱨᱮᱡ, ᱫᱟᱨᱮ ᱛᱮ ᱯᱮᱨᱮᱡ᱾ ᱱᱚᱜᱼᱚᱭ ᱛᱤᱱ ᱪᱮᱦᱨᱟ ᱯᱟᱦᱟᱲ ᱧᱮᱞ ᱯᱮ, ᱟᱹᱰᱤ ᱪᱮᱦᱨᱟ ᱧᱮᱞᱚᱜ ᱠᱟᱱᱟ᱾ ᱯᱟᱦᱟᱲ ᱫᱚ ᱠᱟᱹᱴᱤᱡ ᱠᱟᱹᱴᱤᱡ ᱨᱮᱦᱚᱸ᱾ ᱠᱟᱹᱴᱤᱡ ᱠᱟᱹᱴᱤᱡ ᱦᱟᱥᱟ᱾ ᱮ ᱢᱟ ᱤᱭᱟᱹ ᱞᱮᱠᱟ ᱧᱮᱞᱚᱜ ᱠᱟᱱ ᱫᱚ᱾ ᱟᱞᱮ ᱦᱟᱱᱮ ᱤᱭᱟᱹ ᱨᱮ ᱞᱮᱠᱟ᱾ ᱪᱮᱫ ᱪᱤᱞᱤ ᱰᱩᱝᱨᱤ ᱥᱮ ᱪᱮᱫ ᱠᱚ ᱞᱟᱹᱭ ᱫᱚ? ᱫᱟᱜ ᱵᱳᱛᱚᱞ ᱱᱤᱭᱮ ᱪᱮᱫ ᱮᱢ ᱞᱟᱹᱭᱮᱫ ᱛᱟᱦᱮᱸᱫ? ᱫᱟᱜ ᱵᱳᱛᱚᱞ ᱱᱤᱭᱮ ᱪᱮᱫ ᱮᱢ ᱞᱟᱹᱭᱮᱫ ᱛᱟᱦᱮᱸᱫ? ᱞᱟᱹᱭ ᱢᱮ᱾ ᱱᱟᱣᱟ ᱵᱚᱫᱚᱞ ᱠᱟᱜ ᱢᱮ, ᱚᱱᱟᱜᱮ 10 ᱴᱟᱠᱟ᱾ 10 ᱴᱟᱠᱟ ᱛᱮ ᱱᱟᱣᱟ ᱵᱚᱫᱚᱞ ᱦᱟᱯ ᱞᱤᱴᱟᱨ᱾ ᱚ᱾ ᱦᱟᱯ ᱞᱤᱴᱟᱨ ᱫᱚ ᱵᱟᱹᱧ ᱧᱮᱞ ᱵᱟᱲᱟ ᱟᱠᱟᱫᱼᱟ, ᱥᱤᱭᱟᱞᱫᱟ ᱴᱤᱭᱟᱞᱫᱟ ᱠᱷᱚᱱ ᱜᱮ᱾ ଦୟାକରି ଟ୍ରେନ୍ ସମ୍ପୂର୍ଣ୍ଣ ରହିବା ପରେ ସାବଧାନ ସହକାରେ ଓହ୍ଲାନ୍ତୁ। 15 ᱴᱟᱠᱟ ᱠᱟᱛᱮ 1 ᱞᱤᱴᱟᱨ᱾ ᱦᱮᱸ᱾ ᱦᱟᱯ ᱞᱤᱴᱟᱨ ᱫᱚ 10 ᱴᱟᱠᱟ᱾ ᱤᱧ ᱦᱚᱸ ᱛᱮᱦᱮᱧ ᱜᱤᱧ ᱧᱮᱞᱮᱜᱼᱟ, ᱤᱧ ᱦᱚᱸ ᱛᱮᱦᱮᱧ ᱜᱤᱧ ᱧᱮᱞᱮᱜᱼᱟ᱾ ᱛᱤᱱᱟᱹᱜ ᱫᱟᱢ ᱱᱚᱣᱟ, ᱛᱤᱱᱟᱹᱜ ᱫᱟᱢ ᱠᱚ ᱚᱞ ᱟᱠᱟᱜᱼᱟ? 10 ᱴᱟᱠᱟ᱾ ᱱᱚᱣᱟ 10 ᱴᱟᱠᱟ ᱠᱚ ᱚᱞ ᱟᱠᱟᱜᱼᱟ᱾ ᱥᱟᱶᱛᱮ ᱯᱮᱯᱟᱨ ᱦᱚᱸᱠᱚ ᱮᱢ ᱠᱟᱜᱼᱟ᱾ 1 ᱞᱤᱴᱟᱨ ᱫᱚ ᱛᱤᱱᱟᱹᱜ ᱦᱩᱭᱩᱜᱼᱟ? 20 ᱴᱟᱠᱟ ᱦᱩᱭᱩᱜᱼᱟ, ᱠᱤᱱᱛᱩ 15 ᱴᱟᱠᱟ ᱛᱮᱜᱮ ᱧᱟᱢᱚᱜᱼᱟ᱾ ᱦᱮᱸ, ଦୟାକରି ᱦᱳᱭ, ᱚᱱᱟ ᱯᱮᱯᱟᱨ᱾ ଟ୍ରେନ୍ଟି ସମ୍ପୂର୍ଣ୍ଣ ଥାମା ପରେ ସାବଧାନେ ନାମନ୍ତୁ। ᱟᱨ ᱚᱸᱰᱮ ᱛᱮᱠᱚ ᱛᱤᱸᱜᱩ ᱠᱟᱜᱼᱟ᱾ ᱦᱟᱱᱛᱮ ᱧᱮᱞ ᱯᱮ ᱱᱟᱡᱟᱨᱟ, ᱟᱹᱰᱤ ᱪᱮᱦᱨᱟ᱾ ᱤᱧ ᱫᱤᱫᱤ ᱟᱨ ᱢᱚᱱᱳᱡᱤᱛ, ᱣᱟᱣ, ᱪᱮᱫ ᱪᱚᱨᱚᱠ ᱧᱮᱞᱚᱜ ᱠᱟᱱᱟ᱾ ᱫᱤᱥᱚᱢ ᱯᱟᱨᱚᱢᱮᱱᱟ, ᱱᱚᱜᱼᱚ ᱱᱤᱛᱚᱜ ᱜᱮ ᱟᱞᱮ ᱫᱤᱥᱚᱢ ᱯᱟᱨᱚᱢᱮᱱᱟ᱾ ᱚᱠᱟ ᱨᱮ ᱛᱟᱵᱚᱱ ᱫᱤᱥᱚᱢ ᱭᱳ? ᱛᱚ ᱩᱲᱤᱥᱥᱟ ᱢᱚᱭᱩᱨᱵᱷᱚᱸᱡᱽ ᱯᱟᱨᱚᱢᱮᱱᱟ ᱱᱚᱜᱼᱚ ᱱᱤᱛᱚᱜ ᱜᱮ᱾ ᱛᱚ ᱱᱚᱣᱟ ᱴᱨᱮᱱ ᱱᱚᱰᱮ ᱫᱚ ᱵᱟᱭ ᱛᱤᱸᱜᱩ ᱞᱮᱭᱟ, ᱛᱚ ᱯᱟᱨᱚᱢ ᱤᱫᱤ ᱠᱮᱜᱼᱟ ᱢᱤᱫ ᱫᱷᱟᱣ ᱨᱮ᱾ ᱦᱳᱭ, ᱵᱟᱞᱮᱥᱚᱨ ᱨᱮ ᱛᱤᱸᱜᱩᱭᱟ, ᱛᱟᱭ ᱛᱚ? ᱠᱷᱚᱲᱚᱜᱽᱯᱩᱨ, ᱠᱷᱚᱲᱚᱜᱽᱯᱩᱨ ᱨᱮ, ᱡᱚᱜᱚᱛᱥᱤᱝᱯᱩᱨ ᱯᱟᱨᱚᱢ᱾ ᱦᱳᱭ, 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 ᱠᱷᱚᱲᱚᱜᱽᱯᱩᱨ ᱨᱮ ᱛᱤᱸᱜᱩᱭᱟᱭ᱾ ᱛᱚ ᱯᱷᱟᱥᱴ ᱴᱟᱭᱤᱢ ᱱᱚᱛᱮ ᱦᱮᱡ ᱦᱩᱭᱱᱟ᱾ ᱱᱚᱜᱼᱚ ᱱᱚᱝᱠᱟ ᱪᱟᱞᱟᱣ ᱦᱩᱭᱩᱜ ᱠᱟᱱᱟ᱾ ᱟᱫᱚ ᱚᱲᱟᱜ ᱡᱟᱨ ᱡᱮᱢᱚᱱ ᱥᱤᱴ ᱞᱮ ᱫᱩᱲᱩᱵ ᱟᱠᱟᱱᱟ᱾ ᱥᱤᱴ ᱦᱟᱱᱛᱮ ᱱᱟᱛᱮ ᱯᱟᱲᱟᱣ ᱟᱠᱟᱱᱟ, ᱚᱱᱟᱛᱮ ᱱᱚᱜᱼᱚᱭ ᱛᱚ ᱚᱲᱟᱜ ᱪᱟᱞᱟᱣ ᱦᱩᱭᱩᱜ ᱠᱟᱱᱟ᱾ ᱛᱚ ᱱᱚᱜᱼᱚᱭ ᱛᱚ ᱦᱟᱣᱲᱟ ᱵᱚᱞᱚᱱ ᱠᱟᱱᱟ, ᱟᱨ ᱢᱤᱫ ᱜᱷᱟᱹᱲᱤᱡ ᱯᱚᱨᱮ ᱠᱷᱟᱱ ᱜᱮ ᱥᱟᱸᱛᱨᱟᱜᱟᱹᱪᱷᱤ ᱨᱮ ᱛᱤᱸᱜᱩ, ᱛᱤᱸᱜᱩ ᱢᱟᱱᱮ ᱟᱥᱛᱮ ᱟᱥᱛᱮ ᱥᱟᱸᱛᱨᱟᱜᱟᱹᱪᱷᱤ ᱨᱮ ᱤᱫᱤᱭᱮᱫᱟᱭ᱾ ᱥᱟᱸᱛᱨᱟᱜᱟᱹᱪᱷᱤ ᱫᱚ ᱵᱟᱭ ᱛᱤᱸᱜᱩᱭ ᱜᱮᱭᱟ, ᱦᱟᱣᱲᱟ ᱠᱷᱚᱱ ᱯᱩᱨᱟᱹ ᱠᱚᱲᱟ ᱯᱮ ᱪᱟᱨᱡᱟᱨ ᱠᱷᱚᱲᱚᱜᱽᱯᱩᱨ ᱠᱷᱚᱱ ᱰᱟᱭᱨᱮᱠᱴ ᱦᱟᱣᱲᱟ᱾ ᱛᱚ ᱱᱚᱜᱼᱚᱭ ᱛᱚ ᱥᱟᱸᱛᱨᱟᱜᱟᱹᱪᱷᱤ ᱟᱹᱰᱤᱴᱟ ᱵᱟᱭᱟᱝ ᱵᱩᱭᱩᱝ ᱠᱟᱱᱟ, 8ᱴᱟ ᱵᱟᱡᱟᱜ ᱠᱟᱱᱟ, 8ᱴᱟ 15 ᱵᱟᱡᱟᱜ ᱠᱟᱱᱟ᱾ ᱛᱚ ᱪᱚᱞᱚ ᱯᱞᱟᱴᱯᱷᱚᱨᱢ ᱨᱮ ᱧᱟᱯᱟᱢ ᱠᱟᱛᱮ ᱜᱮᱵᱚᱱ ᱟᱨᱚ ᱵᱚᱱ ᱨᱚᱯᱚᱲᱟ᱾ ᱟᱨᱚ ᱞᱮ ᱥᱮᱴᱮᱨᱮᱱᱟ ᱦᱟᱣᱲᱟ᱾ ᱱᱤᱛᱚᱜ ᱫᱚ 9ᱴᱟ ᱵᱟᱡᱟᱣ ᱮᱱᱟ᱾ ᱟᱹᱰᱤ ᱜᱷᱟᱹᱲᱤᱡ ᱛᱤᱸᱜᱩ ᱞᱮᱱᱟ᱾ ᱱᱚᱰᱮ ᱫᱚ ᱫᱤᱱᱟᱹᱢ ᱵᱮᱲᱟ ᱥᱮ ᱩᱱᱟᱹᱜ ᱡᱟᱹᱯᱤᱫ ᱫᱚ ᱵᱟᱠᱚ ᱡᱟᱹᱯᱤᱫ ᱮᱫᱟ ᱚᱠᱚᱭ ᱦᱚᱸ᱾ ᱡᱚᱢ ᱨᱮᱜᱮ ᱢᱮᱱᱟᱜ ᱠᱚᱣᱟ, ᱡᱚᱢ ᱢᱮᱱᱟᱜ ᱥᱮ ᱱᱚᱣᱟ ᱴᱨᱮᱱ ᱨᱮ ᱚᱰᱟᱨ᱾ ᱛᱟᱨᱯᱚᱨ ᱚᱸᱰᱮ ᱦᱮᱞᱟᱜ ᱠᱟᱱᱟ ᱦᱟᱞᱠᱟ ᱴᱨᱮᱱ᱾ ᱱᱚᱣᱟ ᱴᱤᱯᱟᱹᱣ ᱠᱟᱛᱮ ᱦᱮᱞᱟᱜ ᱠᱟᱱᱟ᱾ ᱤᱱᱟᱹ ᱴᱩᱠᱩ ᱦᱮᱞᱟᱣ ᱨᱮᱜᱮ ᱡᱟᱢ ᱡᱟᱹᱯᱤᱫᱟ, ᱡᱟᱹᱯᱤᱫ ᱫᱚ ᱵᱟᱝ ᱦᱩᱭᱩᱜ ᱠᱟᱱᱟ᱾ ᱥᱠᱨᱤᱱ ᱴᱟᱪ ᱠᱷᱟᱡ, ᱴᱟᱪ, ᱥᱠᱨᱤᱱ ᱴᱟᱪ᱾ ᱛᱟᱨᱯᱚᱨᱮ ᱚᱱᱟ ᱟᱬᱜᱚ ᱨᱟᱠᱟᱵ ᱞᱮᱱᱠᱷᱟᱱ, ᱢᱟᱢᱟᱭ ᱟᱬᱜᱚ ᱨᱟᱠᱟᱵ ᱢᱮᱥᱮ ᱱᱟ᱾ ᱯᱚᱨᱫᱟ᱾ ᱟᱨ ᱱᱚᱣᱟ ᱟᱬᱜᱚ ᱨᱟᱠᱟᱵ ᱞᱮᱠᱷᱟᱱ ᱥᱤᱛᱩᱝ ᱦᱚᱸ ᱵᱟᱢ ᱧᱟᱢ ᱫᱟᱲᱮᱭᱟᱜᱼᱟ᱾ ᱟᱨᱦᱚᱸ ᱨᱟᱠᱟᱵᱚᱜᱼᱟ᱾ ᱦᱳᱭ, ᱦᱳᱭ, ᱦᱳᱭ᱾ ᱟᱹᱰᱤ ᱪᱮᱦᱨᱟ ᱜᱮ ᱱᱩᱠᱩ ᱡᱩᱛ ᱟᱠᱟᱫ, ᱡᱟᱦᱟᱸᱭ ᱡᱩᱛ ᱟᱠᱟᱫ᱾ ᱡᱟᱦᱟᱸᱭ ᱵᱚᱞᱛᱮ ᱪᱮᱫ, ᱟᱵᱚ ᱱᱚᱣᱟ ᱫᱚ ᱤᱭᱟᱹ ᱡᱩᱛ ᱟᱠᱟᱫ ᱜᱮ ᱜᱟᱱᱚᱜ᱾ ᱱᱤᱛᱚᱜ ᱱᱟᱧ ᱧᱮᱞᱮᱫᱼᱟ, ᱢᱟ, ᱚᱱᱟ ᱦᱚᱸ ᱵᱟᱠᱟ ᱫᱟᱲᱮᱭᱟᱜᱼᱟ᱾ ᱟᱵᱚᱣᱟᱜ ᱫᱚ ᱵᱟᱹᱱᱩᱜᱼᱟ᱾ ᱟᱹᱰᱤ ᱥᱚᱢᱚᱭ ᱢᱟ ᱟᱠᱟᱭ ᱜᱮᱭᱟ ᱥᱮ ᱚᱱᱠᱟ ᱵᱤᱥᱠᱩᱴ ᱠᱚ ᱤᱭᱟᱹ ᱠᱚ᱾ ᱮᱭ ᱛᱚ, ᱵᱚᱸᱜᱟ ᱢᱤᱫᱴᱟᱝ, ᱵᱚᱸᱜᱟ ᱢᱤᱫᱴᱟᱝ᱾ ᱪᱮᱫ? ᱵᱚᱸᱜᱟ ᱢᱤᱫᱴᱟᱝ᱾ ᱥᱮ ᱚᱱᱟ ᱜᱟᱹᱰᱤ ᱛᱮᱵᱚᱱ ᱪᱟᱞᱟᱜᱼᱟ᱾ ᱜᱟᱹᱰᱤ ᱛᱮᱵᱚᱱ ᱪᱟᱞᱟᱜᱼᱟ᱾ ᱦᱟᱣᱲᱟ ᱠᱷᱚᱱ ᱦᱟᱱᱮ, ᱦᱮᱸ? ᱛᱮᱦᱮᱧ ᱧᱮᱞᱟ, ᱮᱱᱛᱮ ᱧᱮᱞ ᱦᱩᱭᱩᱜᱼᱟ᱾ ᱦᱮᱸ? ᱡᱚᱛᱚ ᱫᱚ ᱵᱟᱝ ᱥᱟᱵ᱾ ᱚᱱᱟ ᱫᱚ ᱟᱯᱟᱛ ᱦᱮᱸ? ᱟᱯᱟᱛ ᱪᱮᱫ ᱟᱯᱟᱛ? ᱯᱷᱳᱱ ᱱᱩᱠᱩ ᱫᱚ ᱤᱭᱟᱹ ᱠᱷᱚᱱ ᱠᱚ ᱦᱮᱡ ᱟᱠᱟᱱᱟ, ᱢᱟᱞᱫᱟ᱾ ᱟᱨ ᱥᱤᱭᱟᱞᱫᱟ ᱠᱷᱚᱱ ᱠᱚ ᱪᱟᱞᱟᱜᱼᱟ ᱢᱟᱞᱫᱟ᱾ ᱢᱟᱞᱫᱟ ᱠᱷᱚᱱ ᱟᱨᱦᱚᱸ ᱤᱭᱟᱹ ᱛᱮ ᱜᱟᱹᱰᱤ ᱯᱟᱹᱰᱤ ᱛᱮ᱾ ᱤᱭᱟᱹ ᱫᱟᱲᱮᱭᱟᱜ ᱟᱹᱧ, ᱫᱟᱲᱮᱭᱟᱜ ᱟᱹᱧ᱾ ᱥᱟᱨᱟ ᱫᱤᱱ ᱪᱟᱞᱟᱜ ᱥᱮ᱾ 9ᱴᱟ ᱨᱮ᱾ ᱱᱩᱭ ᱫᱚ ᱦᱟᱱᱛᱮ ᱪᱟᱞᱟᱜ᱾ ᱱᱤᱛᱚᱜ ᱴᱨᱮᱱ ᱠᱷᱚᱱ ᱟᱬᱜᱚ ᱦᱩᱭᱱᱟ ᱦᱟᱣᱲᱟ ᱥᱴᱮᱥᱚᱱ ᱨᱮ᱾ ᱛᱚ ᱱᱚᱜᱼᱚᱭ ᱱᱤᱛᱚᱜ ᱡᱚᱛᱚ ᱦᱚᱲ ᱢᱮᱱᱟᱜ ᱞᱮᱭᱟ᱾ ᱱᱚᱜᱼᱚᱭ ᱛᱚ 8:30 ᱵᱟᱡᱟᱜ ᱠᱟᱱᱟ, ᱛᱚ 8:30 ᱨᱮᱞᱮ ᱟᱬᱜᱚᱭᱮᱱᱟ᱾ ᱱᱤᱛᱚᱜ ᱫᱚ ᱚᱲᱟᱜ ᱥᱮᱱ ᱪᱟᱞᱟᱣ ᱦᱩᱭᱩᱜᱼᱟ᱾ ᱟᱫᱚ ᱱᱚᱜᱼᱚ ᱱᱚᱝᱠᱟ ᱱᱚᱣᱟ ᱫᱚ ᱯᱩᱨᱟᱹ ᱢᱮᱴᱨᱳ ᱞᱮᱠᱟ ᱜᱮ ᱵᱚᱞᱛᱮ ᱜᱮᱞᱮ, ᱟᱡ ᱛᱮᱜᱮ ᱥᱤᱧᱩᱜ ᱜᱮᱭᱟ, ᱟᱡ ᱛᱮᱜᱮ ᱦᱤᱡᱩᱜ ᱜᱮᱭᱟ, ᱢᱟᱱᱮ ᱪᱮᱫ ᱤᱧ ᱞᱟᱹᱭᱟ, ᱥᱠᱨᱤᱱ ᱴᱟᱪ ᱵᱚᱞᱛᱮ ᱜᱮᱞᱮ ᱫᱚ᱾ ᱛᱚ ᱱᱚᱜᱼᱚᱭ ᱛᱟᱞᱟᱝ ᱠᱳᱱᱳ ᱥᱤᱧ ᱨᱮᱱ ᱦᱚᱲ ᱫᱚ ᱵᱟᱹᱱᱩᱜ ᱠᱚᱣᱟ, ᱟᱡ ᱛᱮᱜᱮ ᱥᱤᱧᱩᱜ ᱜᱮ᱾ ᱡᱟᱦᱟᱸ ᱢᱮᱴᱨᱳ ᱨᱮ ᱡᱟᱦᱟᱸᱭ ᱯᱮ ᱫᱮᱡ ᱟᱠᱟᱱᱟ, ᱥᱮᱢ ᱴᱩ ᱥᱮᱢ ᱚᱱᱠᱟ ᱜᱮ᱾ ᱛᱚ ᱚᱱᱟ ᱤᱪᱪᱷᱟᱹ ᱛᱮ, ᱟᱹᱰᱤ ᱤᱪᱪᱷᱟᱹ ᱛᱟᱦᱮᱸ ᱠᱟᱱᱟ ᱵᱚᱱᱫᱮ ᱢᱟᱛᱚᱨᱚᱢ ᱨᱮ, ᱵᱚᱱᱫᱮ ᱵᱷᱟᱨᱚᱛ, ᱵᱚᱱᱫᱮ ᱵᱷᱟᱨᱚᱛ, ᱪᱮᱫ ᱵᱚᱱᱫᱮ ᱢᱟᱛᱚᱨᱚᱢ? ᱵᱚᱱᱫᱮ ᱵᱷᱟᱨᱚᱛ᱾ ᱚ, ᱟᱹᱰᱤ ᱤᱪᱪᱷᱟᱹ ᱛᱟᱦᱮᱸ ᱠᱟᱱᱟ ᱵᱚᱱᱫᱮ ᱵᱷᱟᱨᱚᱛ ᱚᱱᱟ ᱴᱨᱮᱱ ᱨᱮ ᱫᱮᱡ ᱨᱮᱱᱟᱜ᱾ ᱛᱚ ᱛᱮᱦᱮᱧ ᱟᱨ ᱚᱱᱟ ᱟᱥᱟᱴᱟ ᱯᱩᱨᱱᱚ